ᱟᱹᱞᱤᱧ ᱫᱚ ᱨᱟᱡᱽᱠᱤᱥᱳᱨ ᱴᱩᱰᱩ, ᱟᱹᱛᱩ ᱵᱚᱲᱯᱟᱹᱦᱤ, ᱯᱳᱥᱴ ᱦᱤᱲᱤᱜᱟᱸ, ᱛᱷᱟᱱᱟ ᱪᱟᱸᱫᱤᱯᱩᱨ, ᱡᱮᱞᱟ ᱵᱟᱞᱮᱥᱚᱨ, ᱩᱰᱤᱥᱟ ᱨᱮᱱ ᱦᱚᱲ ᱠᱟᱱᱟᱞᱤᱧ᱾ ᱱᱚᱣᱟ ᱥᱟᱱᱛᱟᱲᱤ ᱥᱟᱶᱛᱟ ᱟᱹᱨᱤ ᱪᱮᱱᱮᱞ ᱯᱟᱦᱴᱟ ᱠᱷᱚᱱ ᱛᱮᱦᱮᱧ ᱵᱷᱟᱸᱰᱟᱱ ᱵᱤᱱᱛᱤ ᱞᱤᱧ ᱩᱪᱷᱟᱹᱱᱮᱜᱼᱟ᱾ ᱟᱨ ᱱᱚᱣᱟ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ ᱟᱨ ᱠᱚᱢᱮᱱᱴᱥ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱱᱤᱛᱚᱜ ᱱᱚᱣᱟ ᱵᱷᱟᱸᱰᱟᱱ ᱵᱤᱱᱛᱤ ᱫᱚ ᱯᱮ ᱛᱷᱚᱠ ᱨᱮ ᱦᱟᱹᱴᱤᱧ ᱟᱠᱟᱱᱟ᱾ ᱯᱳᱭᱞᱳ ᱛᱷᱚᱠ ᱫᱚ ᱦᱟᱸᱜ ᱱᱤᱛᱚᱜ ᱞᱤᱧ ᱞᱟᱹᱭ ᱥᱚᱫᱚᱨᱮᱜᱼᱟ, ᱟᱨ ᱫᱚᱥᱟᱨ ᱟᱨ ᱛᱮᱥᱟᱨ ᱠᱷᱚᱛ ᱫᱚ ᱛᱟᱭᱱᱚᱢ ᱛᱮ ᱦᱟᱸᱜ ᱞᱤᱧ ᱩᱪᱷᱟᱹᱱᱟ᱾ ᱢᱮᱱᱠᱷᱟᱱ ᱱᱚᱣᱟ ᱯᱳᱭᱞᱳ ᱠᱷᱚᱛ ᱨᱮ ᱱᱚᱰᱮ ᱚᱠᱚᱭ ᱚᱲᱟᱜ ᱨᱮᱱ ᱠᱚ ᱫᱩᱠ ᱟᱠᱟᱱᱟ, ᱩᱱᱠᱩᱱᱟᱜ ᱯᱟᱹᱨᱤᱥ ᱧᱩᱛᱩᱢ ᱞᱟᱹᱠᱛᱤᱜ ᱠᱟᱱᱟ, ᱟᱹᱛᱩ ᱧᱩᱛᱩᱢ ᱞᱟᱹᱠᱛᱤᱜ ᱠᱟᱱᱟ, ᱟᱨ ᱚᱠᱚᱭ ᱵᱟᱹᱨᱠᱟᱹ ᱵᱟᱵᱟ ᱠᱚ ᱥᱟᱵ ᱟᱠᱟᱫᱮᱭᱟ, ᱩᱱᱤᱭᱟᱜ ᱧᱩᱛᱩᱢ ᱦᱚᱸ ᱞᱟᱹᱠᱛᱤᱜ ᱠᱟᱱ ᱜᱮᱭᱟ᱾ ᱢᱮᱱᱠᱷᱟᱱ ᱱᱤᱛᱚᱜ ᱩᱱᱠᱤᱱ ᱵᱟᱨ ᱦᱚᱲᱟᱜ ᱧᱩᱛᱩᱢ ᱵᱚᱱ, ᱦᱮᱸ, ᱯᱟᱹᱨᱤᱥ ᱧᱩᱛᱩᱢ ᱵᱚᱱ ᱞᱟᱹᱭ ᱥᱚᱫᱚᱨ ᱠᱟᱜᱼᱟ᱾ ᱟᱨ ᱛᱟᱭᱱᱚᱢ ᱛᱮᱫᱚ ᱡᱟᱦᱟᱸ ᱨᱮᱜᱮ ᱵᱷᱟᱸᱰᱟᱱ ᱩᱢᱩᱜ ᱦᱩᱭᱩᱜᱼᱟ, ᱚᱱᱟ ᱵᱤᱱᱛᱤ ᱨᱮᱫᱚ ᱚᱱᱟ ᱯᱟᱹᱨᱤᱥ ᱧᱩᱛᱩᱢ ᱯᱮ ᱞᱟᱜᱟᱣ ᱛᱟᱵᱚᱱᱟ᱾ ᱛᱚᱵᱮ ᱠᱷᱟᱱ ᱱᱤᱛᱚᱜ ᱤᱧ ᱢᱤᱫ ᱦᱚᱲᱟᱜ ᱯᱟᱹᱨᱤᱥ ᱧᱩᱛᱩᱢᱤᱧ ᱞᱟᱹᱭᱮᱜᱼᱟ ᱟᱨ ᱟᱹᱛᱩ ᱧᱩᱛᱩᱢᱤᱧ ᱞᱟᱹᱭᱮᱜᱼᱟ᱾ ᱢᱚᱱᱮ ᱠᱚᱨᱚ, ᱦᱟᱸᱥᱫᱟ ᱚᱲᱟᱜ ᱨᱮ ᱛᱮᱦᱮᱧ ᱵᱷᱟᱸᱰᱟᱱ ᱠᱚ ᱩᱢᱩᱜ ᱠᱟᱱᱟ ᱟᱨ ᱵᱟᱹᱨᱠᱟᱹ ᱵᱟᱵᱟ ᱫᱚ ᱢᱩᱨᱢᱩ ᱦᱚᱲ ᱠᱚ ᱥᱟᱵ ᱟᱠᱟᱫᱮᱭᱟ᱾ ᱟᱹᱛᱩ ᱫᱚ ᱢᱚᱱᱮ ᱠᱚᱨᱚ ᱯᱚᱰᱟᱵᱟᱹᱲᱤᱭᱟᱹ ᱟᱹᱛᱩ ᱠᱟᱱᱟ᱾ ᱦᱳᱭ ᱛᱚᱵᱮ ᱱᱤᱛᱚᱜ ᱱᱚᱣᱟ ᱵᱤᱱᱛᱤ ᱨᱮᱱᱟᱜ ᱯᱳᱭᱞᱳ ᱛᱷᱚᱠ ᱵᱚᱱ ᱮᱦᱚᱵᱟ᱾ ᱛᱚᱵᱮᱧ ᱮᱦᱚᱵᱮᱫ ᱛᱟᱵᱚᱱᱟ᱾ ᱦᱮᱡ ᱥᱮᱴᱮᱨ ᱟᱠᱟᱱ ᱜᱤᱨᱟᱹ ᱯᱮᱲᱟ ᱞᱮᱠᱟᱛᱮ ᱯᱩᱨᱩᱫᱷᱩᱞ ᱵᱟᱵᱟ ᱠᱚ, ᱱᱚᱣᱟ ᱟᱹᱛᱩ ᱨᱤᱱ ᱢᱚᱬᱮ ᱢᱟᱯᱟᱧᱡᱤ ᱠᱚ, ᱥᱮᱬᱟ ᱠᱚᱫᱚ ᱢᱟᱱᱚᱛ ᱜᱚᱰ ᱟᱨ ᱠᱟᱹᱴᱤᱡ ᱠᱚᱫᱚ ᱞᱟᱥᱟᱬᱦᱮᱫ ᱡᱚᱦᱟᱨ᱾ ᱦᱳᱭ ᱵᱟᱯᱫᱷᱚᱱ, ᱛᱮᱦᱮᱧ ᱱᱚᱣᱟ ᱠᱟᱹᱢᱤ ᱦᱚᱨᱟ ᱨᱮ ᱚᱠᱚᱭ ᱵᱟᱯᱫᱷᱚᱱ ᱛᱤᱠᱤᱱ ᱠᱟᱲᱮ ᱠᱤᱱ ᱟᱬᱜᱚ ᱞᱮᱫ ᱛᱟᱵᱚᱱᱟ, ᱩᱱᱠᱤᱱ ᱵᱟᱯᱫᱷᱚᱱ ᱛᱤᱠᱤᱱᱟᱜ ᱡᱟᱹᱛᱤ ᱫᱚ ᱥᱟᱱᱛᱟᱲ ᱟᱨ ᱯᱟᱹᱨᱤᱥ ᱫᱚ ᱦᱟᱸᱥᱫᱟ ᱯᱟᱹᱨᱤᱥ ᱦᱚᱲ ᱠᱟᱱᱟ ᱠᱤᱱ᱾ ᱵᱤᱱᱛᱤ ᱠᱷᱚᱱ ᱜᱮ ᱵᱟᱲᱟᱭᱚᱜᱼᱟ, ᱯᱟᱹᱦᱤᱞ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ ᱡᱟᱹᱛᱤ ᱠᱤᱱ ᱮᱢᱟᱫ ᱵᱚᱱ ᱛᱟᱦᱮᱸᱫ᱾ ᱚᱱᱟᱛᱮ ᱥᱮᱨᱮᱧ ᱨᱮᱦᱚᱸ ᱢᱮᱱᱟᱜᱼᱟ, ᱟᱛᱱᱟᱜ ᱥᱟᱠᱟᱢ ᱦᱚᱵᱚᱨ ᱠᱟᱛᱮ ᱡᱟᱹᱛ ᱜᱮ ᱵᱟᱹᱵᱩᱧ ᱮᱢᱟᱢ ᱠᱟᱱ, ᱡᱟᱹᱛ ᱜᱮ ᱵᱟᱹᱵᱩ, ᱡᱟᱹᱛᱤ ᱠᱷᱮᱨᱣᱟᱲ, ᱞᱮ ᱞᱮᱸᱜᱮᱡ ᱡᱟ ᱫᱤᱥᱚᱢ ᱢᱮᱱᱟᱜ ᱛᱟᱢ, ᱟᱢ ᱡᱟ ᱵᱟᱹᱵᱩ, ᱟᱢ ᱡᱟ ᱵᱟᱹᱵᱩ, ᱫᱤᱥᱚᱢ ᱞᱟᱹᱜᱤᱫ᱾ ᱦᱳᱭ ᱵᱟᱯᱫᱷᱚᱱ, ᱟᱵᱚᱨᱤᱱ ᱯᱩᱨᱩᱫᱷᱩᱞ ᱵᱟᱵᱟ ᱛᱟᱠᱚ ᱠᱩᱞᱤ ᱞᱮᱠᱚ ᱠᱷᱟᱱ ᱟᱵᱚᱣᱟᱜ ᱡᱟᱹᱛᱤ ᱫᱚ ᱪᱮᱫ ᱠᱟᱱᱟ, ᱚᱱᱟ ᱨᱮᱱᱟᱜ ᱛᱮᱞᱟ ᱨᱩᱣᱟᱹᱲ ᱨᱮ ᱧᱟᱢᱚᱜ ᱛᱟᱦᱮᱸᱫ, ᱮ ᱵᱟᱹᱵᱩ, ᱟᱵᱚ ᱫᱚ ᱠᱷᱮᱨᱣᱟᱲ ᱡᱟᱹᱛᱤ ᱠᱟᱱᱟ ᱵᱚᱱ᱾ ᱢᱮᱱᱠᱷᱟᱱ ᱱᱮᱛᱟᱨ ᱫᱚ ᱟᱵᱚ ᱫᱚ ᱥᱟᱱᱛᱟᱲ ᱢᱮᱱᱛᱮ ᱵᱚᱱ ᱞᱟᱹᱭᱚᱜ ᱠᱟᱱᱟ᱾ ᱟᱵᱚᱨᱤᱱ ᱟᱹᱜᱤᱞ ᱦᱟᱯᱲᱟᱢ ᱠᱚᱫᱚ ᱵᱚᱸᱜᱟ ᱵᱩᱨᱩ ᱪᱮᱛᱟᱱ ᱨᱮ ᱟᱹᱰᱤ ᱯᱟᱹᱛᱭᱟᱹᱣ ᱛᱟᱦᱮᱸ ᱠᱟᱱ ᱛᱟᱠᱚᱣᱟ᱾ ᱥᱚᱛ ᱪᱷᱟᱲᱟ ᱮᱲᱮ ᱫᱚ ᱵᱟᱠᱚ ᱨᱚᱲ ᱞᱮᱫ ᱛᱟᱦᱮᱸᱫ᱾ ᱚᱱᱟ ᱠᱷᱟᱹᱛᱤᱨ ᱛᱮ ᱵᱟᱝ ᱫᱚ ᱥᱟᱱᱛᱟᱲ ᱢᱮᱱᱛᱮ ᱠᱚ ᱞᱟᱹᱭ ᱞᱮᱱ, ᱵᱟᱝ ᱫᱚ ᱵᱤᱦᱟᱨ ᱫᱤᱥᱚᱢ ᱨᱮᱱᱟᱜ ᱥᱤᱠᱷᱟᱹᱨ ᱜᱷᱟᱴ ᱯᱟᱨᱚᱢ ᱥᱟᱹᱛ ᱫᱤᱥᱚᱢ ᱨᱮ ᱟᱹᱰᱤ ᱫᱤᱱ ᱠᱚ ᱛᱟᱦᱮᱸ ᱞᱮᱱᱛᱮ ᱥᱟᱱᱛᱟᱲ ᱢᱮᱱᱛᱮ ᱠᱚ ᱞᱟᱹᱭ ᱞᱮᱱ᱾ ᱢᱮᱱᱠᱷᱟᱱ 1818 ᱥᱟᱞ ᱨᱮ ᱥᱟᱫᱟᱨᱞᱮᱱᱰ ᱜᱚᱨᱞᱟᱭ ᱥᱟᱦᱮᱵᱽ ᱫᱚ ᱱᱚᱣᱟ ᱥᱤᱧᱚᱛ ᱫᱤᱥᱚᱢ ᱨᱮ ᱥᱟᱱᱛᱟᱲ ᱢᱮᱱᱛᱮ ᱮ ᱧᱩᱢ ᱦᱟᱞᱟᱝ ᱞᱮᱫ ᱵᱚᱱᱟ᱾ ᱟᱨ ᱤᱱ ᱦᱤᱞᱳᱜ ᱠᱷᱚᱱ ᱜᱮ ᱟᱵᱚ ᱫᱚ ᱠᱷᱮᱨᱣᱟᱲ ᱵᱟᱝ ᱢᱮᱱ ᱠᱟᱛᱮ ᱥᱟᱱᱛᱟᱲ ᱢᱮᱱᱛᱮ ᱵᱚᱱ ᱞᱟᱹᱭᱚᱜ ᱠᱟᱱᱟ᱾ ᱦᱳᱭ ᱵᱟᱯᱫᱷᱚᱱ, ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱ ᱫᱚ ᱯᱩᱭᱞᱩ ᱫᱚ ᱮᱭᱟᱭ ᱯᱟᱹᱨᱤᱥ ᱠᱤᱱ ᱮᱢᱟᱫ ᱵᱚᱱ ᱛᱟᱦᱮᱸᱫ᱾ ᱡᱮᱞᱮᱠᱟ ᱢᱟᱨᱟᱝᱤᱡ ᱫᱚ ᱦᱟᱸᱥᱫᱟ, ᱤᱱᱟᱹ ᱛᱟᱭᱱᱚᱢ ᱢᱩᱨᱢᱩ, ᱠᱤᱥᱠᱩ, ᱦᱮᱢᱵᱨᱚᱢ, ᱢᱟᱨᱰᱤ, ᱥᱚᱨᱮᱱ, ᱦᱩᱰᱤᱧ ᱠᱤᱱ ᱫᱚ ᱴᱩᱰᱩ᱾ ᱱᱩᱠᱩ ᱠᱷᱮᱨᱣᱟᱲ ᱜᱟᱬᱟ ᱛᱤᱱ ᱡᱚᱠᱷᱟᱜ ᱠᱚ ᱥᱟᱛᱟ ᱤᱫᱤᱭᱮᱱᱟ, ᱩᱱ ᱡᱚᱠᱷᱟᱜ ᱫᱚ ᱢᱤᱫ ᱵᱤᱛᱟᱹ ᱞᱟᱡ ᱡᱟᱞᱟᱛᱮ ᱞᱩᱢᱟᱹᱝ ᱞᱮᱠᱟ ᱴᱩᱰᱟᱹᱝ ᱴᱩᱰᱟᱹᱝ ᱛᱮ ᱫᱤᱥᱚᱢ ᱯᱟᱨᱚᱢ ᱫᱤᱥᱚᱢ ᱠᱚ ᱥᱮᱴᱮᱨ ᱞᱮᱱ ᱛᱟᱦᱮᱸᱫ᱾ ᱛᱤᱱ ᱡᱚᱠᱷᱟᱜ ᱢᱟᱱᱜᱟᱲ ᱠᱚ ᱥᱮᱴᱮᱨ ᱞᱮᱱᱟ, ᱩᱱ ᱡᱚᱠᱷᱟᱜ ᱫᱚ ᱟᱹᱰᱤ ᱜᱟᱱ ᱠᱚ ᱥᱟᱦᱛᱟ ᱞᱮᱱᱟ ᱟᱨ ᱠᱟᱹᱭ ᱢᱟᱱᱟᱣ ᱢᱟᱯᱱᱟ ᱵᱟᱠᱚ ᱫᱚᱦᱚ ᱞᱮᱫᱼᱟ, ᱠᱟᱹᱭ ᱜᱟᱰᱟ ᱨᱮᱠᱚ ᱡᱚᱵᱮ ᱞᱮᱱ ᱛᱟᱦᱮᱸᱫ᱾ ᱢᱮᱱᱠᱷᱟᱱ ᱚᱸᱰᱮ ᱦᱚᱸ ᱟᱹᱰᱤ ᱫᱤᱱ ᱫᱚ ᱥᱩᱞᱩᱠ ᱵᱟᱠᱚ ᱛᱟᱦᱮᱸ ᱫᱟᱲᱮᱭᱟᱜ ᱛᱮ ᱚᱸᱰᱮ ᱠᱷᱚᱱ ᱠᱚ ᱩᱪᱟᱹᱲ ᱞᱮᱱᱟ ᱠᱷᱚᱸᱡᱽ ᱠᱷᱟᱢᱟᱱ ᱛᱮ᱾ ᱠᱷᱚᱸᱡᱽ ᱠᱷᱟᱢᱟᱱ ᱨᱮᱜᱮ ᱞᱤᱴᱟᱹ ᱵᱟᱵᱟ ᱫᱚ ᱱᱩᱠᱩ ᱢᱟᱹᱱᱢᱤ ᱠᱚᱭ ᱠᱷᱚᱡᱟᱨ ᱞᱮᱫ ᱠᱚᱣᱟ ᱟᱨ ᱚᱱᱟ ᱠᱷᱚᱡᱟᱨ ᱨᱮ 12 ᱥᱚᱱᱚᱛ ᱡᱩᱨᱤ ᱡᱚᱛᱟ ᱩᱱᱠᱩ ᱨᱤᱱ ᱜᱤᱫᱽᱨᱟᱹ ᱟᱨ ᱜᱟᱹᱭ ᱜᱩᱯᱤ ᱜᱤᱫᱽᱨᱟᱹ ᱠᱚ ᱥᱮᱴᱮᱨ ᱞᱮᱱ ᱛᱟᱦᱮᱸᱫ᱾ ᱢᱮᱱᱠᱷᱟᱱ ᱯᱟᱹᱯᱤ ᱢᱟᱹᱱᱢᱤ ᱫᱚ ᱵᱟᱠᱚ ᱥᱮᱴᱮᱨ ᱞᱮᱱᱟ᱾ ᱚᱱᱟᱛᱮ ᱞᱤᱴᱟᱹ ᱵᱟᱵᱟ ᱫᱚ ᱵᱮᱵᱟᱹᱲᱤᱡ ᱮ ᱨᱟᱹᱜᱤᱭᱮᱱᱟ ᱟᱨ ᱱᱩᱠᱩ ᱯᱟᱹᱯᱤ ᱢᱟᱹᱱᱢᱤ ᱫᱷᱟᱥᱟᱣ ᱠᱚ ᱞᱟᱹᱜᱤᱫ ᱛᱮ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱡᱟᱹᱲᱤ ᱞᱟᱹᱜᱤᱫ ᱮ ᱨᱤᱠᱟᱹ ᱞᱮᱫ ᱛᱟᱦᱮᱸᱫ᱾ ᱚᱱᱟ ᱢᱟᱲᱟᱝ ᱨᱮ ᱱᱩᱠᱩ 12 ᱥᱚᱱᱚᱛ ᱡᱩᱨᱤ ᱡᱚᱛᱟ ᱩᱱᱠᱩ ᱨᱤᱱ ᱜᱤᱫᱽᱨᱟᱹ ᱟᱨ ᱜᱟᱹᱭ ᱜᱩᱯᱤ ᱜᱤᱫᱽᱨᱟᱹ ᱠᱚᱫᱚ ᱦᱟᱨᱛᱟ ᱵᱩᱨᱩ ᱜᱚᱸᱜᱷᱚᱨ ᱨᱮ ᱩᱠᱩ ᱞᱮᱫ ᱠᱚ ᱛᱟᱦᱮᱸᱫ ᱟᱨ ᱤᱱᱟᱹ ᱛᱟᱭᱱᱚᱢ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱮ ᱡᱟᱹᱲᱤ ᱞᱮᱫ ᱛᱟᱦᱮᱸᱫ᱾ ᱥᱮᱸᱜᱮᱞ ᱫᱟᱜ ᱡᱟᱹᱲᱤ ᱛᱤᱱ ᱡᱚᱠᱷᱟᱜ ᱟᱹᱥᱩᱲᱮᱱᱟ, ᱩᱱ ᱡᱚᱠᱷᱟᱜ ᱱᱩᱠᱩ 12 ᱥᱚᱱᱚᱛ ᱡᱩᱨᱤ ᱡᱚᱛᱟ ᱩᱱᱠᱩ ᱨᱤᱱ ᱜᱤᱫᱽᱨᱟᱹ ᱟᱨ ᱜᱟᱹᱭ ᱜᱩᱯᱤ ᱜᱤᱫᱽᱨᱟᱹ ᱠᱚ ᱩᱰᱩᱠ ᱠᱟᱛᱮᱫ ᱠᱚ ᱧᱮᱞᱮᱭᱟ, ᱢᱤᱫᱴᱟᱹᱝ ᱜᱟᱹᱭ ᱫᱚ ᱠᱟᱲᱠᱮ ᱞᱚᱴᱚ ᱛᱮ ᱛᱮᱱ ᱜᱚᱡ ᱟᱠᱟᱱᱟ᱾ ᱩᱱᱤ ᱧᱮᱞ ᱠᱟᱛᱮᱫ ᱠᱚ ᱢᱮᱱ ᱠᱮᱜᱼᱟ, ᱢᱤᱫᱴᱟᱹᱝ ᱠᱟᱲ ᱫᱚ ᱯᱟᱨᱚᱢᱮᱱᱟ᱾ ᱢᱮᱱᱠᱷᱟᱱ ᱚᱸᱰᱮ ᱦᱚᱸ ᱟᱹᱰᱤ ᱫᱤᱱ ᱥᱩᱞᱩᱠ ᱫᱚ ᱵᱟᱠᱚ ᱛᱟᱦᱮᱸ ᱫᱟᱲᱮᱭᱟᱫᱼᱟ᱾ ᱚᱸᱰᱮ ᱠᱷᱚᱱ ᱠᱚ ᱩᱪᱟᱹᱲ ᱞᱮᱱᱟ ᱥᱟᱥᱟᱝ ᱵᱮᱲᱟ ᱛᱮ᱾ ᱥᱟᱥᱟᱝ ᱵᱮᱲᱟ ᱨᱮᱜᱮ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ ᱫᱩᱥᱨᱟᱹ ᱠᱤᱱ ᱡᱟᱹᱛᱩ ᱨᱩᱣᱟᱹᱲ ᱞᱮᱫ ᱵᱚᱱ ᱛᱟᱦᱮᱸᱫ ᱟᱨ ᱚᱱᱟ ᱥᱟᱶᱛᱮ ᱢᱚᱬᱮ ᱯᱟᱹᱨᱤᱥ ᱠᱤᱱ ᱡᱩᱴᱤᱡᱟᱫ ᱵᱚᱱ ᱛᱟᱦᱮᱸᱫ᱾ ᱚᱱᱟ ᱢᱚᱬᱮ ᱯᱟᱹᱨᱤᱥ ᱢᱮᱥᱟ ᱞᱮᱠᱷᱟᱱ ᱫᱚ ᱟᱵᱚ ᱫᱚ 12 ᱯᱟᱹᱨᱤᱥ ᱵᱚᱱ ᱦᱩᱭᱩᱜ ᱠᱟᱱᱟ᱾ ᱟᱨ ᱯᱟᱹᱨᱤᱥ ᱤᱫᱤ ᱠᱟᱛᱮᱫ ᱦᱚᱸ ᱠᱟᱹᱢᱤ ᱦᱚᱨᱟ ᱠᱚᱠᱤᱱ ᱦᱟᱹᱴᱤᱧ ᱦᱚᱴᱚ ᱟᱠᱟᱫ ᱵᱚᱱᱟ, ᱡᱮᱞᱮᱠᱟ ᱦᱟᱸᱥᱫᱟ ᱯᱩᱨᱩᱫᱷᱩᱞ, ᱢᱩᱨᱢᱩ ᱴᱷᱟᱹᱠᱩᱨ, ᱠᱤᱥᱠᱩ ᱨᱟᱯᱟᱡᱽ, ᱦᱮᱢᱵᱨᱚᱢ ᱠᱟᱹᱨᱡᱤ, ᱢᱟᱹᱨᱰᱤ ᱠᱤᱥᱟᱹᱬ, ᱥᱚᱨᱮᱱ ᱥᱤᱯᱟᱹᱦᱤ, ᱴᱩᱰᱩ ᱨᱩᱥᱤᱠᱟ, ᱵᱮᱥᱨᱟ ᱵᱟᱭᱟᱨ ᱟᱨ ᱵᱟᱥᱠᱮ ᱵᱮᱯᱟᱨᱤ᱾ ᱢᱮᱱᱠᱷᱟᱱ ᱯᱮᱭᱟ ᱯᱟᱹᱨᱤᱥ ᱨᱮᱱᱟᱜ ᱠᱟᱹᱢᱤ ᱦᱚᱨᱟ ᱫᱚ ᱱᱤᱛ ᱦᱚᱸ ᱵᱟᱝ ᱧᱟᱢ ᱟᱠᱟᱱᱟ᱾ ᱪᱚᱬᱮ ᱠᱚᱫᱚ ᱠᱚ ᱢᱮᱥᱟᱭᱮᱱᱟ ᱥᱚᱨᱮᱱ ᱥᱟᱞᱟᱜ, ᱜᱮᱸᱰᱣᱟᱨ ᱠᱚᱫᱚ ᱠᱚ ᱢᱮᱥᱟᱭᱮᱱᱟ ᱦᱟᱸᱥᱫᱟ ᱥᱟᱞᱟᱜ, ᱟᱨ ᱯᱟᱹᱣᱨᱤᱭᱟᱹ ᱠᱚᱫᱚ ᱠᱚ ᱚᱠᱟᱭᱮᱱᱟ ᱱᱤᱛ ᱦᱚᱸ ᱵᱟᱝ ᱵᱟᱰᱟᱭ ᱠᱟᱱᱟ᱾ ᱦᱳᱭ ᱵᱟᱯᱫᱷᱚᱱ, ᱚᱱᱟ 12 ᱯᱟᱹᱨᱤᱥ ᱠᱷᱚᱱ ᱜᱮ ᱚᱠᱚᱭ ᱵᱟᱯᱫᱷᱚᱱ ᱛᱤᱠᱤᱱ ᱠᱤᱱ ᱫᱩᱠ ᱟᱠᱟᱱ ᱛᱟᱵᱚᱱᱟ, ᱮᱱᱟᱝ ᱢᱟᱲᱟᱝ ᱨᱤᱧ ᱞᱟᱹᱭ ᱞᱮᱫ, ᱩᱱᱠᱩ ᱫᱚ ᱦᱟᱸᱥᱫᱟ ᱯᱟᱹᱨᱤᱥ ᱦᱚᱲ ᱠᱟᱱᱟ ᱠᱚ ᱟᱨ ᱠᱟᱹᱢᱤ ᱦᱚᱨᱟ ᱞᱮᱠᱟ ᱛᱮᱫᱚ ᱩᱱᱠᱩ ᱫᱚ ᱦᱟᱸᱥᱫᱟ ᱯᱩᱨᱩᱫᱷᱩᱞ ᱠᱚ ᱛᱟᱦᱮᱸ ᱠᱟᱱᱟ᱾ ᱦᱳᱭ ᱵᱟᱯᱫᱷᱚᱱ, ᱛᱮᱦᱮᱧ ᱱᱚᱣᱟ ᱵᱟᱹᱨᱠᱚ ᱠᱟᱢᱠᱟᱡᱽ ᱛᱚᱨᱟᱣ ᱞᱟᱹᱜᱤᱫ ᱛᱮ ᱱᱚᱣᱟ ᱯᱚᱲᱟᱵᱟᱹᱲᱤᱭᱟᱹ ᱟᱹᱛᱩ ᱨᱤᱱ ᱢᱚᱬᱮ ᱢᱟᱯᱟᱧᱡᱤ ᱵᱟᱹᱨᱠᱚ ᱵᱟᱵᱟ ᱠᱚ ᱥᱟᱵ ᱞᱮᱫᱮ ᱛᱟᱦᱮᱸᱫ᱾ ᱩᱱᱤ ᱵᱟᱹᱨᱠᱚ ᱵᱟᱵᱟ ᱡᱟᱹᱛᱤ ᱫᱚ ᱥᱟᱱᱛᱟᱲ ᱟᱨ ᱢᱩᱨᱢᱩ ᱯᱟᱹᱨᱤᱥ ᱦᱚᱲ ᱠᱟᱱᱟ ᱠᱤᱱ᱾ ᱱᱚᱣᱟ ᱢᱚᱧᱪᱚᱯᱩᱨᱤ ᱨᱮ ᱢᱟᱨᱟᱝ ᱵᱩᱨᱩ ᱛᱤᱱᱟᱹᱝ ᱮ ᱢᱟᱹᱱᱢᱤ ᱥᱤᱨᱡᱚᱱ ᱟᱠᱟᱫ ᱠᱚᱣᱟ, ᱚᱠᱚᱭ ᱦᱚᱸ ᱫᱷᱤᱨᱤ ᱪᱟᱴᱟᱱᱤ ᱞᱮᱠᱟ ᱫᱚ ᱵᱟᱠᱚ ᱛᱟᱦᱮᱱ ᱠᱟᱱᱟ᱾ ᱢᱤᱫ ᱫᱤᱱ ᱵᱟᱝ ᱢᱤᱫ ᱫᱤᱱ ᱱᱚᱣᱟ ᱢᱚᱧᱪᱚᱯᱩᱨᱤ ᱠᱷᱚᱱ ᱵᱤᱫᱟᱹᱭ ᱦᱩᱭᱩᱜ ᱠᱟᱱ ᱛᱟᱵᱚᱱᱟ᱾ ᱢᱟᱨᱟᱝ ᱵᱩᱨᱩ ᱛᱤᱱ ᱡᱚᱠᱷᱟ ᱮᱢᱟ ᱵᱚᱱ ᱠᱟᱱᱟᱭ, ᱩᱱ ᱡᱚᱠᱷᱟ ᱫᱚ ᱵᱟᱨ ᱛᱤ ᱛᱮ ᱟᱹᱰᱤ ᱨᱟᱹᱥᱠᱟᱹ ᱛᱮᱵᱚᱱ ᱟᱛᱟᱝ ᱫᱟᱨᱟᱢ ᱡᱚᱝ ᱠᱟᱱᱟ᱾ ᱟᱨ ᱚᱱᱟ ᱨᱟᱹᱥᱠᱟᱹ ᱤᱫᱤ ᱠᱟᱛᱮᱫ ᱜᱮ ᱟᱵᱚ ᱫᱚᱵᱚᱱ ᱮᱱᱮᱡ ᱡᱚᱝ ᱠᱟᱱᱟ ᱵᱚᱱ, ᱥᱮᱨᱮᱧ ᱡᱚᱝ ᱠᱟᱱᱟ ᱵᱚᱱ, ᱧᱩ ᱡᱚᱝ ᱠᱟᱱᱟ ᱵᱚᱱ᱾ ᱟᱨ ᱛᱤᱱ ᱡᱚᱠᱷᱟ ᱮ ᱤᱫᱤ ᱨᱩᱣᱟᱹᱲᱮᱫ ᱛᱟᱭᱟ, ᱩᱱ ᱡᱚᱠᱷᱟ ᱫᱚ ᱟᱹᱰᱤ ᱫᱩᱠ ᱛᱮ ᱥᱟᱶᱛᱟ ᱛᱟᱞᱟ ᱨᱮᱵᱚᱱ ᱵᱤᱫᱟᱹᱭᱟᱭ ᱠᱟᱱᱟ ᱟᱨ ᱚᱥᱩᱫᱷᱤᱭᱟᱹ ᱵᱚᱱ ᱛᱟᱦᱮᱱ ᱠᱟᱱᱟ᱾ ᱦᱳᱭ ᱵᱟᱯᱫᱷᱚᱱ, ᱱᱩᱠᱩ ᱦᱟᱸᱥᱫᱟ ᱯᱟᱹᱨᱤᱥ ᱦᱚᱲ ᱫᱚ ᱠᱟᱹᱭ ᱜᱟᱰᱟ ᱥᱮ ᱯᱟᱯ ᱜᱟᱰᱟ ᱨᱮᱫᱚ ᱵᱟᱠᱚ ᱡᱚᱵᱮ ᱠᱟᱱᱟ ᱟᱨ ᱵᱟᱝ ᱡᱟᱹᱛᱤ ᱠᱷᱚᱱ ᱦᱚᱸ ᱵᱟᱠᱚ ᱵᱟᱦᱮᱨ ᱠᱟᱱᱟ, ᱢᱮᱱᱠᱷᱟᱱ ᱥᱤᱨᱡᱚᱱ ᱨᱮᱱᱟᱜ ᱨᱟᱭᱨᱤᱛᱤ ᱞᱮᱠᱟᱛᱮ ᱠᱚ ᱫᱩᱠ ᱟᱠᱟᱱ ᱛᱟᱵᱚᱱᱟ᱾ ᱚᱱᱟᱛᱮ ᱱᱩᱠᱩ ᱦᱟᱸᱥᱫᱟ ᱯᱟᱹᱨᱤᱥ ᱚᱲᱟᱜ ᱨᱮ ᱴᱷᱟᱹᱣᱠᱟᱹ ᱠᱟᱛᱮ ᱦᱚᱭᱚ ᱠᱮᱫ ᱠᱚᱣᱟ ᱵᱚᱱ, ᱢᱩᱸᱰᱨᱟᱹ ᱠᱮᱫ ᱠᱚᱣᱟ ᱵᱚᱱ, ᱱᱩᱢ ᱠᱮᱫ ᱠᱚᱣᱟ ᱵᱚᱱ, ᱱᱟᱲᱠᱟ ᱠᱮᱫ ᱠᱚᱣᱟ ᱵᱚᱱ, ᱥᱚᱱᱮᱨ ᱥᱤᱫᱚ ᱠᱮᱫ ᱠᱚᱣᱟ ᱵᱚᱱ᱾ ᱛᱚᱵᱮ ᱠᱷᱟᱱ ᱵᱟᱹᱵᱩ ᱫᱷᱚᱱ, ᱚᱱᱟ ᱨᱮᱱᱟᱜ ᱜᱮ ᱫᱚᱥᱟᱨ ᱠᱷᱚᱸᱰ ᱨᱮᱫᱚ ᱥᱮᱨᱮᱧ ᱞᱮᱠᱟᱛᱤᱧ ᱞᱟᱹᱭ ᱟᱵᱚᱱ ᱛᱟᱵᱚᱱᱟ᱾